ᱟᱢᱟᱜ ᱫᱚ ᱠᱚᱱᱴᱮᱱᱴ ᱦᱮᱱᱟᱜ ᱠᱟᱫᱟ, ᱤᱧᱟᱹᱜ ᱵᱟᱹᱱᱩᱜᱼᱟ᱾ ᱢᱟᱱᱮ ᱚᱠᱚᱭ ᱚᱠᱟ ᱞᱮᱠᱟ ᱥᱴᱟᱭᱤᱞ ᱛᱮᱠᱚ ᱮᱱᱮᱡᱼᱟ, ᱱᱮᱛᱟᱨ ᱫᱚ ᱵᱩᱡᱷᱟᱹᱣ ᱜᱮ ᱵᱟᱢ ᱧᱟᱢᱟ᱾ ᱟᱨ ᱫᱟᱫᱟ, ᱱᱩᱱᱟᱹᱜ ᱴᱟ ᱡᱟᱭᱜᱟ ᱢᱮᱱᱟᱜᱼᱟ᱾ ᱤᱧᱟᱹᱜ ᱠᱟᱛᱷᱟ ᱟᱸᱡᱚᱢ ᱢᱮ ᱛᱚ, ᱤᱧ ᱨᱮᱠᱚᱨᱰ ᱫᱟ, ᱴᱷᱤᱠ ᱜᱮᱭᱟ? ᱠᱟᱛᱷᱟ ᱟᱸᱡᱚᱢ ᱢᱮ᱾ ᱟᱫᱚ ᱯᱟᱥᱮᱡ ᱚᱱᱟ ᱞᱟᱹᱜᱤᱫ ᱜᱮᱠᱚ ᱫᱚᱦᱚ ᱟᱠᱟᱫ ᱠᱚᱣᱟ, ᱱᱚᱣᱟ ᱦᱚᱸ ᱪᱤᱠᱟᱹᱢ ᱵᱟᱲᱟᱭᱟ? ᱢᱩᱥᱠᱤᱞ ᱜᱮᱭᱟ᱾ ᱪᱚᱞᱚ ᱴᱷᱤᱠ ᱜᱮᱭᱟ᱾ ᱟᱪᱪᱷᱟ, ᱱᱚᱝᱠᱟᱱᱟᱜ ᱱᱮᱛᱟᱨ ᱫᱚ ᱪᱮᱫ ᱦᱚᱸ ᱵᱟᱝ ᱠᱟᱱᱟ᱾ ᱚᱠᱚᱭ ᱚᱠᱟ ᱡᱩᱫᱤ ᱨᱟᱱᱩ ᱢᱚᱱᱰᱚᱞ ᱚᱠᱟ ᱥᱴᱮᱥᱚᱱ ᱨᱮ ᱪᱚ ᱵᱟᱹᱧ ᱫᱤᱥᱟᱹᱭᱮᱫᱟ, ᱚᱸᱰᱮ ᱥᱮᱨᱮᱧ ᱠᱟᱛᱮ ᱡᱩᱫᱤ ᱦᱟᱭᱞᱟᱭᱤᱴ ᱫᱟᱲᱮᱭᱟᱜᱼᱟ, ᱱᱩᱭ ᱦᱚᱸ ᱱᱚᱣᱟ ᱫᱷᱩᱛᱤ ᱰᱮᱸᱜᱟ ᱞᱟᱲᱟ ᱠᱟᱛᱮ ᱦᱟᱭᱞᱟᱭᱤᱴ ᱫᱟᱲᱮᱭᱟᱜᱼᱟ᱾ ᱦᱮᱸ ᱪᱮ, ᱚᱠᱚᱭ ᱚᱠᱟᱴᱟᱜ ᱠᱚ ᱠᱩᱥᱤᱭᱟᱜᱼᱟ ᱢᱟᱹᱱᱢᱤ ᱱᱮᱛᱟᱨ ᱫᱚ ᱢᱩᱥᱠᱤᱞ ᱜᱮᱭᱟ᱾ ᱟᱨ ᱵᱟᱝᱠᱷᱟᱱ ᱫᱚ ᱪᱮᱫ, 2.5-3 ᱦᱟᱡᱟᱨ ᱴᱟᱠᱟ ᱠᱷᱚᱨᱪᱟ ᱠᱟᱛᱮ ᱚᱱᱟ ᱚᱲᱮᱡ ᱚᱲᱮᱡᱟᱜ ᱫᱚ ᱛᱷᱚᱲᱮ ᱠᱚ ᱦᱚᱨᱚᱜ ᱜᱮᱭᱟ᱾ ᱦᱮᱸ ᱪᱮ? ᱥᱮᱫᱟᱭ ᱜᱚᱜᱚ ᱛᱟᱠᱚ ᱚᱲᱮᱡᱟᱜ ᱦᱟᱛᱟᱣ ᱜᱮ ᱵᱟᱠᱚ ᱦᱟᱛᱟᱣᱮᱫ ᱛᱟᱦᱮᱸᱫ᱾ ᱫᱚᱠᱟᱱᱫᱟᱨ ᱠᱚ ᱢᱮᱛᱟᱭᱟ, ᱤᱧ ᱴᱟᱭᱤᱢ ᱫᱚ ᱯᱮᱭᱟ ᱵᱟᱨᱭᱟ ᱥᱤᱢ ᱵᱟᱹᱧ ᱨᱮᱠᱚᱨᱰ ᱞᱮᱠᱷᱟᱡ, ᱤᱧ ᱛᱟᱦᱞᱮ ᱵᱷᱟᱭ ᱟᱞᱚᱢ ᱦᱚᱦᱚᱧᱟ᱾ ᱟᱡ ᱜᱚᱜᱚᱭ ᱢᱮᱛᱟᱭᱟ, "ᱵᱤᱴᱤ ᱜᱤᱫᱟᱹᱨ ᱪᱮᱫ ᱠᱟᱱᱟ?" ᱮ ᱜᱚ, ᱚᱱᱟ᱾ ᱪᱮᱫ? ᱢᱮᱱᱫᱟᱹᱧ, ᱚᱲᱮᱡ ᱚᱲᱮᱡ ᱡᱤᱱᱥ ᱤᱧ ᱦᱟᱛᱟᱣᱟ᱾ ᱟᱫᱚ ᱟᱢᱟᱜ ᱨᱮ ᱨᱮᱠᱚᱨᱰ ᱮᱢ ᱢᱮᱱᱫᱟ, ᱤᱧ ᱢᱚᱲᱟ ᱯᱷᱳᱱ ᱵᱟᱢ ᱫᱚᱦᱚ ᱦᱚᱴᱚ ᱠᱟᱜ ᱵᱟᱝ ᱛᱟᱦᱞᱮ ᱥᱮ᱾ ᱟᱫᱚ ᱚᱸᱰᱮ ᱡᱩᱫᱤ ᱚᱲᱮᱡᱟᱜ ᱵᱚᱱ ᱦᱚᱨᱚᱜ ᱫᱟᱲᱮᱭᱟᱜᱼᱟ, ᱱᱚᱸᱰᱮ ᱫᱚ ᱱᱩᱭ ᱫᱚ ᱵᱟᱝ ᱱᱤᱛᱚᱜ ᱪᱟᱹᱞᱩᱜᱼᱟ᱾ ᱵᱟᱨᱭᱟ ᱯᱮᱭᱟ ᱯᱩᱱᱭᱟ ᱨᱮᱠᱚᱨᱰ ᱵᱷᱮᱨᱟᱭᱴᱤᱥ ᱠᱟᱱ ᱛᱟᱵᱚᱱ ᱜᱮᱭᱟ᱾ ᱛᱚᱵᱮ ᱡᱟᱭ ᱦᱳᱠ, ᱱᱚᱝᱠᱟᱱᱟᱜ ᱟᱨᱚ ᱢᱮᱱᱟᱜ ᱟᱠᱟᱫᱟ᱾ ᱟᱫᱚ ᱵᱟᱹᱧ ᱵᱟᱲᱟᱭᱟ ᱱᱤᱛᱚᱜ ᱫᱚ ᱟᱨᱚ ᱚᱠᱟ ᱞᱮᱠᱟᱱᱟᱜ ᱠᱚ ᱟᱹᱜᱩᱭ ᱛᱟᱵᱚᱱᱟ, ᱦᱮᱸ ᱥᱮ? ᱱᱚᱰᱮ ᱵᱟᱢ ᱨᱮᱠᱚᱨᱰᱟ? ᱛᱤᱦᱤᱧ ᱠᱷᱚᱱ 20-25 ᱵᱚᱪᱷᱚᱨ ᱨᱮᱱᱟᱜ ᱞᱟᱦᱟ ᱨᱮᱱᱟᱜ ᱢᱤᱫᱴᱮᱱ ᱠᱟᱛᱷᱟᱧ ᱞᱟᱹᱭᱮᱫ ᱛᱟᱵᱚᱱᱟ᱾ ᱡᱚᱠᱷᱚᱱ ᱩᱱ ᱥᱚᱢᱚᱭ ᱵᱟᱹᱦᱩᱲᱤᱭᱟᱹ ᱠᱚ ᱢᱮᱱᱫᱚ ᱦᱤᱞᱤ ᱫᱟᱹᱭ ᱛᱟᱠᱚ ᱥᱮ ᱜᱚᱜᱚ ᱛᱟᱠᱚ ᱰᱟᱠᱛᱟᱨ ᱚᱲᱟᱜ ᱠᱚ ᱪᱟᱞᱟᱣ ᱞᱮᱱᱠᱷᱟᱱ ᱥᱚᱸᱜᱮ ᱛᱮ ᱢᱤᱫ ᱦᱚᱲ ᱠᱚ ᱤᱫᱤᱭᱮ ᱠᱟᱱ ᱛᱟᱦᱮᱸᱫ᱾ ᱪᱮᱫ ᱠᱷᱟᱹᱛᱤᱨ ᱛᱮ? ᱮᱥᱠᱟᱨ ᱮᱥᱠᱟᱨ ᱰᱟᱠᱛᱟᱨ ᱚᱲᱟᱜ ᱫᱚ ᱵᱟᱠᱚ ᱪᱟᱞᱟᱜ ᱠᱟᱱ ᱛᱟᱦᱮᱸᱫ᱾ ᱦᱳᱭ, ᱟᱡ ᱡᱟᱶᱟᱭᱮ ᱤᱫᱤᱭᱮᱭᱟ, ᱵᱟᱠᱷᱟᱱ ᱟᱛᱳ ᱨᱮᱱ ᱡᱟᱦᱟᱸᱭ ᱜᱟᱛᱮ ᱠᱩᱲᱤ ᱥᱮ ᱟᱨᱚ ᱡᱟᱦᱟᱸᱭ ᱜᱚᱜᱚ ᱦᱚᱲ ᱛᱟᱠᱚ ᱠᱚ ᱛᱟᱦᱮᱱᱟ, ᱩᱱᱠᱩ ᱠᱚ ᱤᱫᱤ ᱠᱚᱣᱟ᱾ ᱪᱮᱫᱟᱜ ᱥᱮ ᱰᱟᱠᱛᱟᱨ ᱠᱚ ᱠᱩᱞᱤ ᱠᱟᱱ ᱛᱟᱦᱮᱸᱫ, ᱢᱮᱱᱟ ᱠᱚ, "ᱦᱮᱸ ᱜᱳ, ᱛᱳᱢᱟᱨ ᱥᱟᱢᱤᱨ ᱱᱟᱢ ᱠᱤ?" ᱦᱮᱸ ᱥᱮ? ᱩᱱ ᱥᱚᱢᱚᱭ ᱫᱚ ᱡᱟᱦᱟᱸᱭ ᱠᱩᱞᱤᱭᱮ ᱠᱟᱱᱟ, ᱩᱱᱤ ᱢᱮᱱᱟ, "ᱦᱮᱸ ᱜᱳ, ᱥᱟᱢᱤᱨ ᱱᱟᱢ ᱡᱮ ᱵᱚᱞᱛᱮ ᱱᱟᱭ᱾" ᱢᱟᱱᱮ ᱥᱮᱫᱟᱭ ᱫᱚ ᱵᱟᱠᱚ ᱞᱟᱹᱭᱮᱫ ᱛᱟᱦᱮᱸᱫ᱾ ᱛᱟᱨ ᱢᱟᱱᱮ ᱪᱮᱫ? ᱱᱤᱡᱮᱨᱮᱱ ᱡᱟᱶᱟᱭ ᱫᱚ ᱵᱚᱸᱜᱟ ᱞᱮᱠᱟ ᱠᱚ ᱢᱟᱱᱟᱣ ᱵᱟᱛᱟᱣᱮᱫ ᱠᱚ ᱛᱟᱦᱮᱸᱫ᱾ ᱚᱱᱠᱟ ᱱᱤᱭᱚᱢ ᱫᱷᱚᱨᱚᱢ ᱛᱟᱦᱮᱸ ᱠᱟᱱᱟ᱾ ᱟᱨ ᱱᱮᱛᱟᱨ ᱨᱮᱱ ᱵᱟᱹᱦᱩ ᱠᱩᱲᱤ ᱢᱟᱠᱚ ᱠᱩᱞᱤ ᱠᱚᱢᱟ ᱰᱟᱠᱛᱟᱨ, "ᱦᱮᱸ ᱜᱳ, ᱛᱳᱢᱟᱨ ᱥᱟᱢᱤᱨ ᱱᱟᱢ ᱠᱤ?" ᱟᱹᱰᱤ ᱟᱪᱠᱟ ᱜᱮ ᱵᱟᱹᱦᱩ ᱠᱩᱲᱤ ᱞᱟᱹᱭ ᱠᱮᱫ, "ᱟᱢᱟᱨ ᱥᱟᱢᱤ?" ᱚ, ᱮᱴᱟ ᱠᱤᱪᱷᱩ ᱥᱚᱨᱮᱱ᱾ ᱢᱟ᱾ ᱱᱚᱛᱮ ᱫᱚ ᱛᱟᱦᱞᱮ ᱟᱵᱚ ᱫᱚ ᱵᱚᱸᱜᱟ ᱞᱮᱠᱟ ᱠᱚ ᱢᱟᱱᱟᱣᱮᱫ ᱵᱚᱱᱟ ᱥᱮ ᱠᱚ ᱪᱤᱠᱟᱹᱭᱮᱫ ᱵᱚᱱᱟ, ᱵᱩᱡᱷᱟᱹᱣ ᱵᱟᱝ ᱜᱟᱱᱚᱜᱼᱟ᱾ ᱦᱮᱸ ᱪᱮ? ᱱᱮᱛᱟᱨ ᱫᱚ ᱡᱚᱛᱚ ᱨᱮᱜᱮ ᱯᱚᱨᱤᱵᱚᱨᱛᱚᱱ ᱦᱮᱡ ᱮᱱ ᱛᱟᱵᱚᱱᱟ᱾ ᱛᱚᱵᱮ ᱡᱟᱭ ᱦᱳᱠ, ᱟᱫᱚ ᱤᱧ ᱫᱩᱧ ᱢᱮᱱᱟ ᱰᱤᱡᱤᱴᱟᱞ ᱫᱩᱱᱤᱭᱟᱹ ᱠᱟᱱ ᱛᱟᱵᱚᱱᱟ, ᱯᱚᱨᱤᱵᱚᱨᱛᱚᱱ ᱦᱚᱸ ᱫᱚᱨᱠᱟᱨ ᱠᱟᱱᱟ᱾ ᱟᱫᱚ ᱩᱱᱟᱹᱜ ᱴᱟ ᱫᱚ ᱵᱟᱵᱚᱱ ᱯᱚᱨᱤᱵᱚᱨᱛᱚᱱᱚᱜᱼᱟ, ᱡᱟᱦᱟᱸ ᱫᱚ ᱟᱵᱚᱣᱟᱜ ᱥᱚᱢᱟᱡᱽ ᱨᱮ ᱮᱯᱷᱮᱠᱴ ᱯᱟᱲᱟᱜ ᱛᱟᱵᱚᱱ, ᱵᱟᱹᱲᱤᱡᱚᱜ ᱠᱟᱱ, ᱚᱱᱠᱟ ᱫᱚ ᱵᱟᱝᱟ᱾ ᱤᱧ ᱫᱩᱧ ᱢᱮᱱᱟ ᱚᱵᱚᱥᱥᱳᱭ ᱯᱚᱨᱤᱵᱚᱨᱛᱚᱱ ᱫᱚᱨᱠᱟᱨ ᱠᱟᱱᱟ᱾ ᱱᱚᱰᱮ ᱩᱱᱟᱹᱜ ᱜᱟᱱ ᱱᱚᱰᱮᱧ ᱧᱮᱞᱮᱫ ᱠᱚᱣᱟ ᱜᱚᱜᱚ ᱛᱟᱠᱚ ᱢᱮᱱᱟᱜ ᱟᱠᱟᱫ ᱠᱚᱣᱟ, ᱵᱩᱰᱷᱤ ᱜᱚ ᱛᱟᱠᱚ, ᱦᱮᱸ ᱪᱮ? ᱥᱟᱱᱛᱟᱲ ᱨᱟᱹᱥᱠᱟᱹ ᱫᱚ ᱱᱚᱝᱠᱟᱱ ᱨᱟᱹᱥᱠᱟᱹ ᱠᱟᱱ ᱛᱟᱵᱚᱱᱟ, ᱵᱟᱵᱟ ᱥᱮ ᱫᱟᱫᱟ ᱛᱟᱹᱠᱤᱱ ᱡᱩᱫᱤ ᱛᱩᱢᱫᱟᱜ ᱴᱟᱢᱟᱠ ᱠᱤᱱ ᱨᱩᱭ ᱠᱷᱟᱱ ᱥᱮ ᱦᱟᱲᱟᱢ ᱵᱟᱭ ᱨᱩᱭ ᱠᱷᱟᱱ, ᱵᱩᱰᱤ ᱠᱚ, ᱜᱚᱜᱚ ᱥᱮ ᱵᱤᱴᱤ ᱛᱟᱠᱚ ᱫᱚᱠᱚ ᱮᱱᱮᱡᱼᱟ᱾ ᱢᱤᱫ ᱴᱷᱮᱱ ᱵᱚᱱ ᱨᱟᱹᱥᱠᱟᱹᱜᱼᱟ, ᱱᱚᱣᱟ ᱜᱮ ᱥᱟᱱᱛᱟᱲᱟᱜ ᱨᱟᱹᱥᱠᱟᱹ ᱛᱟᱵᱚᱱ ᱫᱚ᱾ ᱦᱮᱸ ᱪᱮ? ᱱᱮᱛᱟᱨ ᱫᱚ ᱫᱤᱱ ᱫᱤᱱ ᱛᱮ ᱱᱚᱝᱠᱟ ᱮᱱᱮᱡ ᱠᱚ ᱯᱚᱨᱤᱵᱚᱨᱛᱚᱱ ᱤᱫᱤᱭᱮᱫ ᱛᱟᱵᱚᱱᱟ᱾ ᱤᱭᱩᱴᱩᱵᱽ ᱨᱮ ᱥᱮ ᱱᱚᱝᱠᱟ ᱟᱠᱷᱲᱟ ᱨᱮ ᱧᱮᱞ ᱛᱟᱵᱚᱱ ᱯᱮ, ᱵᱚᱛᱚᱨ ᱛᱮ ᱟᱵᱚᱨᱮᱱ ᱜᱚᱜᱚ ᱛᱟᱠᱚ ᱫᱚ ᱵᱟᱠᱚ ᱥᱟᱵᱚᱜ ᱠᱟᱱᱟ᱾ ᱦᱮᱸ ᱥᱮ? ᱚᱠᱟ ᱨᱮᱪᱚ ᱦᱟᱱᱛᱮ ᱤᱫᱤ ᱠᱟᱛᱮ ᱚᱨ ᱜᱤᱰᱤ ᱦᱚᱴᱚ ᱠᱟᱭᱟ, ᱚᱱᱟ ᱦᱚᱸ ᱮᱱᱮᱡ ᱠᱟᱱᱟ, ᱜᱚᱡ ᱠᱟᱱᱟ᱾ ᱦᱮᱸ ᱪᱮ? ᱱᱚᱜᱼᱚ ᱱᱟ ᱵᱚᱛᱚᱨ ᱛᱮ᱾ ᱟᱫᱚ ᱤᱧ ᱫᱩᱧ ᱢᱮᱱᱟ, ᱩᱱᱟᱹᱜ ᱴᱟ ᱫᱚ ᱯᱚᱨᱤᱵᱚᱨᱛᱚᱱ ᱫᱚ ᱵᱟᱝ ᱠᱟᱱᱟ᱾ ᱦᱮᱸ ᱪᱮ? ᱟᱫᱚ ᱯᱚᱨᱤᱵᱚᱨᱛᱚᱱ ᱫᱚ ᱪᱮᱫᱟᱜ ᱵᱟᱠᱚ ᱯᱚᱨᱤᱵᱚᱨᱛᱚᱱᱟ? ᱱᱮᱛᱟᱨᱟᱜ ᱥᱮᱨᱮᱧ ᱠᱚᱦᱚᱸ ᱠᱚ ᱚᱱᱠᱟ ᱪᱟᱵᱟᱣ ᱟᱠᱟᱫ ᱜᱮᱭᱟ᱾ ᱱᱮᱛᱟᱨ ᱫᱚ ᱥᱮᱫᱟᱭ ᱞᱮᱠᱟ ᱵᱮᱥ ᱵᱮᱥ ᱥᱮᱨᱮᱧ ᱫᱚ ᱵᱟᱹᱱᱩᱜ ᱟᱠᱟᱫᱟ᱾ ᱦᱟᱲᱟᱢᱵᱟ ᱛᱟᱠᱚ ᱴᱷᱮᱱᱤᱧ ᱟᱸᱡᱚᱢ ᱟᱠᱟᱫᱟ, ᱵᱟᱝᱢᱟ ᱠᱟᱛᱷᱟᱭ ᱥᱚᱨᱚᱜᱽᱯᱩᱨᱤ ᱠᱷᱚᱱ ᱵᱚᱸᱜᱟ ᱫᱮᱵ ᱫᱮᱵᱟᱜᱚᱱ ᱠᱚ ᱛᱚᱲᱮ ᱥᱩᱛᱟᱹᱢ ᱛᱮ ᱫᱷᱟᱹᱨᱛᱤᱯᱩᱨᱤ ᱛᱮ ᱢᱟᱹᱱᱢᱤ ᱨᱩᱯ ᱛᱮᱠᱚ ᱦᱤᱡᱩᱜ ᱠᱟᱱ ᱛᱟᱦᱮᱸᱫ ᱟᱵᱚ ᱛᱟᱞᱟᱨᱮ ᱨᱟᱹᱥᱠᱟᱹᱜ ᱠᱷᱟᱹᱛᱤᱨ᱾ ᱱᱮᱛᱟᱨ ᱫᱚ ᱵᱟᱠᱚ ᱦᱤᱡᱩᱜᱼᱟ, ᱡᱟ ᱠᱚᱲᱟ ᱠᱩᱲᱤ ᱯᱮ ᱮᱦᱚᱵ ᱟᱠᱟᱫᱟ, ᱵᱚᱸᱜᱟ ᱦᱚᱸ ᱵᱚᱛᱚᱨ ᱛᱮ ᱦᱟᱱᱛᱮ ᱨᱮᱜᱮ ᱠᱚ ᱛᱟᱦᱮᱱ ᱠᱟᱱ ᱛᱟᱵᱚᱱᱟ᱾ ᱦᱮᱸ ᱪᱮ, ᱚᱠᱟᱨᱮ ᱦᱤᱡᱩᱜᱼᱟ? ᱟᱯᱮ ᱢᱟ ᱞᱟᱹᱭ ᱯᱮ, ᱱᱚᱝᱠᱟᱱᱟᱜ ᱟᱠᱷᱲᱟ ᱨᱮ ᱩᱠᱩᱨ ᱛᱤᱱᱟᱹᱜ ᱜᱟᱱ ᱠᱚ ᱨᱩᱢᱩᱜ ᱠᱟᱱ ᱛᱟᱵᱚᱱᱟ? ᱱᱚᱛᱮ ᱫᱚ ᱟᱵᱚ ᱥᱮᱫ ᱫᱚ ᱨᱩᱢ ᱠᱚᱫᱚ ᱵᱟᱹᱱᱩᱜ ᱟᱠᱟᱫᱟ᱾ ᱦᱮᱸ ᱪᱮ, ᱵᱟᱠᱷᱟᱱ ᱦᱟᱱᱛᱮᱧ ᱧᱮᱞ ᱟᱠᱟᱫᱟ, ᱦᱟᱱᱟ ᱢᱮᱫᱽᱱᱤᱯᱩᱨ ᱡᱷᱟᱲᱜᱨᱟᱢ ᱥᱮᱫ ᱡᱚᱠᱷᱚᱱᱤᱧ ᱪᱟᱞᱟᱣ ᱠᱟᱱᱟ ᱯᱨᱳᱜᱨᱟᱢ ᱠᱚ, ᱵᱟᱦᱟ ᱠᱟᱱ ᱥᱮ ᱱᱮᱦᱚᱨᱟᱜ ᱡᱩᱫᱤ ᱠᱚ ᱥᱮᱨᱮᱧ ᱞᱮᱠᱷᱟᱱ ᱠᱟᱡᱟᱠ ᱠᱚ ᱨᱩᱢᱩᱜᱼᱟ, ᱵᱚᱛᱚᱨ ᱛᱮ ᱚᱱᱟ ᱥᱮᱨᱮᱧ ᱵᱟᱢ ᱫᱟᱲᱮᱭᱟᱜᱼᱟ, ᱚᱱᱠᱟ ᱚᱵᱚᱥᱛᱷᱟ᱾ ᱛᱟᱨ ᱢᱟᱱᱮ ᱩᱱᱠᱩ ᱫᱚ ᱪᱮᱫ ᱤᱪᱪᱷᱟᱹ ᱠᱟᱛᱮ ᱫᱚ ᱵᱟᱠᱚ ᱨᱩᱢᱩᱜ ᱠᱟᱱᱟ, ᱚᱱᱟ ᱫᱚ ᱢᱟᱹᱱᱢᱤ ᱨᱩᱯ ᱛᱮ ᱩᱱᱤ ᱵᱚᱸᱜᱟ ᱫᱚ ᱩᱱᱠᱩ ᱴᱷᱮᱱ ᱜᱮᱭ ᱧᱟᱯᱟᱢᱚᱜ ᱠᱟᱱᱟ, ᱛᱚᱵᱮ ᱟᱹᱱᱤᱡ ᱜᱮ ᱨᱩᱢ᱾ ᱟᱨ ᱱᱮᱛᱟᱨᱟᱜ ᱫᱚ ᱪᱮᱫ ᱤᱧ ᱢᱮᱱᱟ, ᱦᱮᱸ ᱪᱮ, ᱫᱤᱱ ᱫᱩᱱᱤᱭᱟᱹ ᱜᱮ ᱯᱚᱨᱤᱵᱚᱨᱛᱚᱱ ᱮᱱ ᱛᱟᱵᱚᱱᱟ, ᱵᱟᱹᱧ ᱵᱟᱲᱟᱭᱟ ᱢᱩᱪᱟᱹᱫ ᱨᱮ ᱪᱮᱫ ᱦᱩᱭᱩᱜ ᱛᱟᱵᱚᱱᱟ᱾ ᱛᱚᱵᱮ ᱤᱧ ᱫᱚ ᱱᱤᱱ ᱴᱩᱠᱩᱧ ᱵᱟᱲᱟᱭᱟ, ᱵᱟᱠᱚ ᱢᱮᱱᱟ ᱡᱮ, "যে পারে না হিংসা করে আর পুরনো চাল ভাতে বাড়ে।" ᱱᱚᱣᱟ ᱠᱟᱛᱷᱟ ᱨᱮᱱᱟᱜ ᱢᱟᱱᱮ ᱫᱚ ᱱᱤᱭᱟᱹ ᱠᱟᱱᱟ, ᱱᱚᱣᱟ ᱠᱟᱛᱷᱟ ᱨᱮᱱᱟᱜ ᱢᱟᱱᱮ ᱫᱚ ᱱᱤᱭᱟᱹ ᱜᱤᱧ ᱞᱟᱹᱭ ᱦᱚᱪᱚᱭᱮᱫᱟ ᱡᱮ ᱢᱟᱨᱮᱭᱟᱜ ᱡᱟᱦᱟᱸ ᱥᱚᱝᱥᱠᱨᱤᱛᱤ ᱠᱟᱱ ᱛᱟᱵᱚᱱᱟ, ᱚᱱᱟ ᱥᱟᱵ ᱠᱟᱛᱮ ᱜᱮ ᱞᱟᱦᱟ ᱦᱩᱭᱩᱜ ᱛᱟᱵᱚᱱᱟ, ᱛᱚᱵᱮ ᱜᱮ ᱴᱷᱤᱠ ᱵᱚᱱ ᱛᱟᱦᱮᱱᱟ᱾ ᱛᱚᱵᱮ ᱡᱟᱭ ᱵᱟᱦᱳᱠ, ᱱᱤᱛᱚᱜ ᱫᱚ ᱮᱱᱮᱡ ᱮᱱᱮᱡ ᱛᱮ ᱫᱷᱩᱛᱤ ᱠᱚ ᱞᱟᱲᱟᱭᱮᱱ ᱛᱟᱵᱚᱱᱟ, ᱦᱮᱸ ᱪᱮ, ᱯᱟᱱᱟᱦᱤ ᱠᱚ ᱞᱟᱲᱟᱭᱮᱱᱟ, ᱵᱟᱹᱧ ᱵᱟᱲᱟᱭᱟ ᱟᱨ ᱢᱤᱫᱴᱮᱱᱤᱧ ᱜᱨᱩᱯ ᱤᱧ ᱟᱹᱜᱩ ᱞᱮᱠᱚ ᱜᱮ, ᱩᱱᱠᱩᱣᱟᱜ ᱫᱚ ᱪᱮᱫ ᱞᱟᱲᱟᱜ ᱛᱟᱠᱚᱣᱟ, ᱫᱮᱞᱟ ᱵᱚᱱ ᱧᱮᱞ ᱠᱟᱜ᱾ ᱦᱮᱸ ᱪᱮ, ᱚᱠᱟ ᱥᱤᱥᱴᱮᱢ ᱛᱮᱠᱚ ᱮᱱᱮᱡᱟ ᱵᱩᱡᱷᱟᱹᱣ ᱜᱮ ᱦᱟᱸᱜ ᱵᱟᱯᱮ ᱧᱟᱢᱟ᱾ ᱛᱚᱵᱮ ᱡᱟᱭ ᱵᱟᱦᱳᱠ, ᱵᱟᱹᱧ ᱵᱟᱲᱟᱭᱟ ᱱᱚᱰᱮ ᱡᱟᱦᱟᱸᱭ ᱜᱨᱩᱯ ᱰᱮᱱᱥᱟᱨ ᱠᱚ ᱢᱮᱱᱟᱜ ᱟᱠᱟᱫ ᱠᱚᱣᱟ, ᱢᱟᱹᱭ ᱜᱤᱫᱽᱨᱟᱹ ᱛᱟᱠᱚ, ᱦᱮᱸ ᱪᱮ, ᱥᱚᱢᱵᱷᱚᱵᱚᱛᱚ ᱱᱚᱣᱟ ᱟᱹᱛᱩ ᱨᱮᱱ ᱠᱟᱱ ᱛᱟᱵᱚᱱ ᱜᱮᱭᱟ ᱠᱚ᱾ ᱥᱮ ᱫᱟᱫᱟ, ᱱᱚᱰᱮ ᱨᱮᱱ ᱠᱟᱱ ᱜᱮᱭᱟ ᱠᱚ? ᱦᱮᱸ, ᱪᱤᱞᱤ ᱜᱨᱩᱯ? ᱟᱪᱪᱷᱟ, ᱡᱟᱦᱟᱸᱭ ᱜᱨᱩᱯ ᱠᱟᱱ ᱜᱮᱯᱮ ᱵᱤᱴᱤ ᱫᱮᱞᱟ, ᱟᱯᱮ ᱠᱚᱣᱟᱜ